ᱵᱚᱭᱦᱟ, ᱤᱧᱟᱹᱜ ᱱᱟᱭᱟ ᱵᱞᱚᱜ ᱨᱮ ᱥᱟᱱᱟᱢ ᱠᱚᱜᱮ ᱥᱟᱹᱜᱩᱱ ᱫᱟᱨᱟᱢ ᱟᱨ ᱥᱟᱱᱟᱢ ᱠᱚᱜᱮ ᱥᱟᱹᱜᱩᱱ ᱥᱮᱛᱟᱜ᱾ ᱟᱥᱚᱜ ᱠᱟᱹᱱᱟᱹᱧ ᱥᱟᱱᱟᱢ ᱴᱷᱤᱠ ᱜᱮ ᱦᱮᱱᱟᱜ ᱯᱮᱭᱟ ᱟᱨ ᱟᱞᱮ ᱦᱚᱸ ᱴᱷᱤᱠ ᱜᱮ ᱢᱮᱱᱟᱜ ᱞᱮᱭᱟ᱾ ᱵᱟᱨ ᱫᱤᱱ ᱵᱷᱤᱰᱤᱭᱳ ᱟᱲᱟᱜ ᱨᱮᱭᱟᱜ, ᱵᱟᱝ ᱟᱲᱟᱜ ᱨᱮᱭᱟᱜ ᱨᱤᱡᱮᱱ ᱫᱚ ᱠᱟᱱᱟ ᱠᱤ ᱞᱟᱭᱤᱱ ᱦᱚᱸ ᱵᱮᱥ ᱛᱮ ᱵᱟᱝ ᱛᱟᱦᱮᱱ ᱠᱟᱱᱟ, ᱯᱩᱨᱟᱹ ᱥᱮᱛᱟᱜ ᱨᱮᱜᱮ ᱠᱟᱴᱟᱭ ᱫᱟᱭ ᱮᱠᱫᱚᱢ᱾ ᱯᱩᱨᱟᱹ ᱧᱩᱛ ᱧᱩᱛ ᱧᱮᱞᱚᱜ ᱠᱟᱱᱟ, ᱧᱮᱞ ᱫᱟᱲᱮᱭᱟᱜ ᱠᱟᱱ ᱜᱮᱭᱟ ᱯᱮ ᱨᱩᱢ ᱦᱚᱸ ᱯᱩᱨᱟᱹ ᱤᱭᱟᱹ ᱜᱮ᱾ ᱟᱹᱭᱩᱵ ᱥᱮᱫ ᱯᱩᱨᱟᱹ ᱠᱟᱴᱟᱭ ᱫᱟᱭ, ᱱᱚᱛᱮ 6 ᱵᱟᱡᱮ ᱠᱷᱚᱱ ᱦᱟᱱᱛᱮ 7-8 ᱵᱟᱡᱮ ᱦᱟᱹᱵᱤᱡ, ᱟᱨ ᱱᱚᱛᱮ ᱥᱮᱛᱟᱜ ᱦᱚᱸ 6 ᱵᱟᱡᱮ ᱨᱮ ᱠᱟᱴᱟᱭ ᱫᱟᱭ ᱥᱤᱫᱷᱟᱹ 10 ᱵᱟᱡᱮ ᱦᱟᱹᱵᱤᱡ᱾ ᱮᱠᱫᱚᱢ ᱠᱟᱴᱟᱣ ᱜᱮ ᱛᱟᱦᱮᱱ ᱠᱟᱱᱟ᱾ ᱛᱚ ᱚᱱᱟ ᱠᱷᱟᱹᱛᱤᱨ ᱛᱮᱜᱮ ᱵᱮᱴᱨᱤ ᱦᱚᱸ ᱥᱟᱹᱦᱤ ᱛᱮ ᱵᱟᱝ ᱛᱟᱦᱮᱱ ᱠᱟᱱ ᱛᱟᱦᱮᱱᱟ, ᱟᱨ ᱚᱱᱟ ᱠᱷᱟᱹᱛᱤᱨ ᱛᱮ ᱵᱞᱚᱜ ᱠᱚᱦᱚᱸ ᱵᱟᱹᱧ ᱵᱮᱱᱟᱣ ᱫᱟᱲᱮᱭᱟᱜ ᱠᱟᱱ ᱛᱟᱦᱮᱱᱟ, ᱵᱷᱤᱰᱤᱭᱳ ᱠᱚᱦᱚᱸ ᱵᱟᱹᱧ ᱵᱮᱱᱟᱣ ᱫᱟᱲᱮᱭᱟᱜ ᱠᱟᱱ ᱛᱟᱦᱮᱱᱟ, ᱪᱤᱠᱟᱹᱭ᱾ ᱟᱨ ᱧᱤᱫᱟᱹ ᱦᱚᱸ ᱵᱮᱥᱛᱮ ᱪᱟᱨᱡᱽ ᱦᱚᱸ ᱵᱟᱝ ᱪᱟᱨᱡᱚᱜ ᱠᱟᱱ ᱛᱟᱦᱮᱱᱟ, ᱠᱟᱹᱵᱷᱤ ᱠᱟᱴᱟᱜᱼᱟ, ᱠᱟᱹᱵᱷᱤ ᱦᱤᱡᱩᱜᱼᱟ, ᱠᱟᱹᱵᱷᱤ ᱠᱟᱴᱟᱜᱼᱟ, ᱠᱟᱹᱵᱷᱤ ᱦᱤᱡᱩᱜᱼᱟ᱾ ᱚᱱᱟ ᱠᱷᱟᱹᱛᱤᱨ ᱛᱮᱜᱮ ᱟᱨ ᱡᱟᱹᱥᱛᱤ ᱜᱮ ᱨᱟᱵᱟᱝ ᱮ ᱰᱷᱮᱨ ᱠᱮᱫᱟ ᱥᱮ ᱱᱮᱛᱟᱨ, ᱵᱚᱦᱩᱛ ᱡᱟᱫᱟ ᱜᱮ ᱨᱟᱵᱟᱝ ᱠᱟᱱᱟ᱾ ᱚᱱᱟᱛᱮ ᱥᱮᱛᱟᱜ ᱦᱚᱸ ᱮᱠᱫᱚᱢ ᱞᱮᱴ ᱛᱮ ᱵᱮᱨᱮᱫ ᱦᱩᱭᱩᱜ ᱠᱟᱱᱟ, ᱡᱩᱨᱩᱜ ᱠᱚᱜ ᱠᱟᱱᱟᱞᱮ ᱵᱟᱦᱨᱮ ᱨᱮ᱾ ᱟᱨ ᱱᱚᱝᱠᱟ ᱜᱮ ᱥᱳᱭᱮᱴᱟᱨ ᱠᱚ ᱦᱚᱨᱚᱜ ᱵᱟᱲᱟ ᱠᱟᱛᱮ ᱦᱚᱸ ᱮᱠᱫᱚᱢ ᱯᱷᱤᱨ ᱵᱷᱤ ᱨᱟᱵᱟᱝ ᱜᱮ ᱵᱩᱡᱷᱟᱹᱜ ᱠᱟᱱᱟ ᱯᱩᱨᱟᱹ ᱡᱟᱫᱟ ᱜᱮ᱾ ᱪᱤᱠᱟᱹᱭᱟᱢ, ᱨᱟᱵᱟᱝ ᱫᱤᱱ ᱠᱟᱱᱟ, ᱨᱟᱵᱟᱝ ᱫᱚ ᱵᱩᱡᱷᱟᱹᱜ ᱜᱮᱭᱟ᱾ ᱟᱨ ᱵᱚᱦᱩᱛ ᱠᱩᱪ ᱮᱭᱥᱟ ᱦᱩᱭᱱᱟ, ᱵᱟᱹᱧ ᱢᱮᱱᱮᱫ ᱛᱟᱦᱮᱱᱟ ᱚᱱᱟ ᱵᱷᱤᱰᱤᱭᱳ ᱨᱮ᱾ ᱯᱷᱤᱨ ᱤᱭᱟᱹ ᱢᱤᱫ ᱫᱤᱱ ᱮᱴᱟᱜ ᱥᱮᱫ ᱨᱮ ᱪᱟᱞᱟᱣᱮᱱᱟ ᱜᱟᱹᱲᱤ ᱯᱩᱡᱟᱹ ᱞᱟᱹᱜᱤᱫ, ᱢᱤᱫᱴᱮᱡ ᱜᱟᱹᱲᱤ ᱞᱤᱧ ᱦᱟᱛᱟᱣ ᱠᱟᱫᱟ ᱚᱞᱴᱳ, ᱛᱚ ᱚᱱᱟ ᱯᱩᱡᱟᱹ ᱞᱟᱹᱜᱤᱫ ᱞᱤᱧ ᱪᱟᱞᱟᱣᱮᱱᱟ᱾ ᱛᱚ ᱚᱱᱛᱮ ᱦᱚᱸ ᱵᱟᱹᱧ ᱵᱮᱱᱟᱣ ᱫᱟᱲᱮᱭᱟᱫᱟ, ᱪᱮᱫᱟᱜ ᱥᱮ ᱵᱮᱴᱨᱤ ᱦᱚᱸ ᱵᱟᱝ ᱛᱟᱦᱮᱸ ᱞᱮᱱ ᱛᱤᱧᱟᱹ᱾ ᱟᱨ ᱥᱮᱛᱟᱜ ᱞᱮ ᱪᱟᱞᱟᱣᱮᱱᱟ, ᱛᱚ ᱯᱩᱨᱟᱹ ᱨᱟᱵᱟᱝ ᱵᱩᱡᱷᱟᱹᱜ ᱠᱟᱱ ᱛᱟᱦᱮᱱᱟ, ᱯᱩᱨᱟᱹ ᱡᱟᱫᱟ ᱜᱮ ᱨᱟᱵᱟᱝ᱾ ᱟᱨ ᱚᱱᱟ ᱠᱷᱟᱹᱛᱤᱨ ᱛᱮᱜᱮ ᱵᱟᱹᱧ ᱵᱮᱱᱟᱣ ᱫᱟᱲᱮᱭᱟᱜ ᱠᱟᱱ ᱛᱟᱦᱮᱱᱟ ᱤᱭᱟᱹ ᱠᱚᱦᱚᱸ, ᱵᱷᱤᱰᱤᱭᱳ ᱠᱚᱦᱚᱸ᱾ ᱧᱮᱞ ᱫᱟᱲᱮᱭᱟᱜ ᱯᱮ ᱢᱳᱥᱚᱢ ᱱᱤᱛᱚᱜ ᱮ ᱥᱤᱛᱩᱝ ᱦᱮᱸ, ᱥᱤᱛᱩᱝ ᱦᱚᱸ ᱱᱚᱝᱠᱟᱭ ᱥᱤᱛᱩᱝ ᱠᱟᱫᱟᱭ ᱯᱟᱞᱟᱜ ᱯᱩᱞᱩᱜ᱾ ᱱᱤᱛᱚᱜ ᱜᱮ ᱥᱤᱛᱩᱝ ᱠᱟᱫᱟᱭ᱾ ᱵᱮᱥ ᱮᱠᱫᱚᱢ ᱡᱟᱵ ᱛᱟᱠ 8 ᱵᱟᱝ ᱵᱟᱡᱟᱜ ᱠᱟᱱᱟ, ᱛᱚ ᱵᱮᱥᱛᱮ ᱥᱤᱛᱩᱝ ᱜᱮ ᱵᱟᱭ ᱥᱤᱛᱩᱝ ᱮᱫᱟ᱾ ᱚᱱᱠᱟ ᱜᱮ ᱮᱠᱫᱚᱢ ᱯᱩᱨᱟᱹ ᱠᱩᱦᱟᱥᱟ ᱟᱨ ᱠᱩᱦᱟᱥᱟ ᱜᱮ ᱛᱟᱦᱮᱱ ᱠᱟᱱᱟ᱾ ᱚᱱᱟ ᱜᱮ ᱦᱟᱸᱜ ᱛᱮᱜᱮ᱾ ᱟᱨ ᱥᱟᱱᱟᱢᱟᱜ ᱞᱮ ᱦᱩᱲᱩ ᱠᱚᱫᱚᱞᱮ ᱜᱮᱫ ᱪᱟᱵᱟ ᱠᱮᱫᱟ, ᱥᱟᱱᱟᱢ ᱞᱮ ᱟᱫᱮᱨ ᱪᱟᱵᱟ ᱠᱮᱫᱟ᱾ ᱠᱷᱟᱹᱞᱤ ᱱᱤᱛᱚᱜ ᱫᱚ ᱛᱤᱠᱤ ᱵᱟᱹᱠᱤ ᱢᱮᱱᱟᱜ ᱛᱟᱞᱮᱭᱟ᱾ ᱛᱤᱠᱤ ᱛᱤᱥ ᱠᱚ ᱦᱟᱸᱜ ᱞᱮ ᱮᱦᱚᱵ ᱮᱫᱟ᱾ ᱨᱟᱪᱟ ᱠᱚᱞᱮ ᱥᱟᱯᱷᱟᱭ ᱞᱟᱹᱜᱤᱫ, ᱪᱩᱞᱦᱟᱹ ᱠᱚᱞᱮ ᱵᱮᱱᱟᱣ ᱞᱟᱹᱜᱤᱫ, ᱦᱩᱲᱩ ᱛᱤᱠᱤ ᱞᱟᱹᱜᱤᱫ᱾ ᱩᱥᱠᱮ ᱵᱟᱫ ᱞᱮ ᱥᱴᱟᱨᱴᱟ ᱦᱩᱲᱩ ᱛᱤᱠᱤ᱾ ᱟᱨ ᱚᱠᱟ ᱥᱮᱫ ᱦᱚᱸ ᱪᱟᱞᱟᱜ ᱵᱟᱝ ᱦᱩᱭᱩᱜ ᱠᱟᱱ ᱛᱮ, ᱚᱱᱟᱛᱮ ᱵᱟᱦᱨᱮ ᱨᱮᱭᱟᱜ ᱪᱮᱫ ᱦᱚᱸ ᱵᱞᱚᱜ ᱨᱮ ᱵᱟᱝ ᱵᱮᱱᱟᱜ ᱠᱟᱱᱟ ᱥᱟᱯᱷᱟᱨ ᱨᱮᱱᱟᱜ᱾ ᱚᱱᱟ ᱠᱚ ᱛᱮᱜᱮ᱾ ᱟᱨ ᱟᱨᱚ ᱵᱷᱤᱰᱤᱭᱳ ᱱᱚᱝᱠᱟ ᱜᱮ ᱧᱮᱞ ᱛᱟᱵᱚᱱ ᱯᱮ᱾ ᱯᱷᱤᱨ ᱚᱱᱠᱟ ᱵᱤᱪ ᱵᱤᱪ ᱨᱮ ᱠᱩᱪ ᱯᱨᱚᱵᱞᱮᱢ ᱦᱮᱡ ᱜᱚᱫᱚᱜ ᱠᱟᱱᱟ ᱥᱮ, ᱩᱱ ᱨᱮᱜᱮ ᱵᱷᱤᱰᱤᱭᱳ ᱠᱚᱫᱚ ᱨᱩᱠᱟᱹᱜ ᱠᱟᱱᱟ, ᱵᱷᱤᱰᱤᱭᱳ ᱠᱚ ᱵᱟᱹᱧ ᱵᱮᱱᱟᱣ ᱫᱟᱲᱮᱭᱟᱜ ᱠᱟᱱᱟ᱾ ᱵᱤᱪ ᱵᱤᱪ ᱨᱮ ᱚᱱᱠᱟ ᱞᱟᱭᱤᱴ ᱠᱚ ᱵᱟᱝ ᱛᱟᱦᱮᱱ ᱠᱟᱱᱟ, ᱠᱟᱵᱷᱤ ᱢᱳᱵᱟᱭᱤᱞ ᱠᱩᱪ ᱤᱭᱟᱹᱛᱮ, ᱠᱟᱨᱚᱱ ᱛᱮ᱾ ᱚᱱᱟ ᱠᱚ ᱤᱭᱟᱹ ᱛᱮᱜᱮ᱾ ᱜᱟᱹᱰᱤ ᱫᱚ ᱵᱟᱦᱨᱮ ᱨᱮᱞᱮ ᱛᱤᱸᱜᱩ ᱠᱟᱫᱟ, ᱨᱳᱰ ᱨᱮ, ᱚᱱᱟ ᱛᱮᱜᱮ ᱵᱟᱹᱧ ᱪᱟᱞᱟᱜ ᱠᱟᱱᱟ ᱵᱟᱦᱨᱮ ᱥᱮᱫ ᱫᱚ᱾ ᱪᱮᱫᱟᱜ ᱥᱮ ᱩᱫᱩᱜ ᱟᱯᱮ ᱛᱚ ᱵᱟᱲᱟᱭᱟᱠᱚ ᱩᱱᱠᱩ ᱠᱤ ᱱᱩᱭ ᱵᱞᱚᱜ ᱮ ᱵᱟᱱᱟᱭ ᱛᱮ᱾ ᱚᱱᱟ ᱠᱚ ᱤᱭᱟᱹ ᱛᱮᱜᱮ ᱛᱷᱚᱲᱟ ᱜᱟᱱ ᱱᱤᱛᱚᱜ ᱦᱟᱹᱵᱤᱡ ᱥᱩᱨᱩ ᱥᱩᱨᱩ ᱠᱟᱱ ᱛᱤᱧᱟᱹ ᱥᱮ, ᱛᱷᱚᱲᱟ ᱜᱟᱱ ᱵᱚᱛᱚᱨ ᱵᱩᱡᱷᱟᱹᱜ ᱠᱟᱱᱟ᱾ ᱵᱚᱛᱚᱨ ᱫᱚ ᱪᱮᱫ, ᱞᱟᱡᱟᱣ ᱵᱩᱡᱷᱟᱹᱜ ᱠᱟᱱᱟ, ᱪᱮᱫ ᱠᱚ ᱢᱮᱱᱟ, ᱚᱱᱟ ᱠᱚ ᱤᱭᱟᱹ ᱛᱮᱜᱮ᱾ ᱯᱷᱤᱨ ᱵᱷᱤ ᱪᱮᱫ ᱠᱚ ᱢᱮᱱᱟ ᱦᱚᱲ, ᱚᱱᱟ ᱯᱟᱨᱣᱟ ᱫᱚ ᱵᱟᱝ ᱯᱟᱲᱟᱜ ᱠᱟᱱᱟ᱾ ᱯᱷᱤᱨ ᱵᱷᱤ ᱵᱟᱥᱛᱤ ᱨᱮᱱ ᱫᱚ ᱵᱟᱲᱟᱭ ᱜᱮᱭᱟ ᱯᱮ ᱥᱮ, ᱡᱟᱫᱟ ᱜᱮ, ᱵᱚᱦᱩᱛ ᱡᱟᱫᱟ ᱜᱮ ᱠᱚ ᱨᱚᱲᱟ᱾ ᱱᱮᱛᱟᱨ ᱫᱚ ᱪᱤᱠᱟᱹᱛᱮ ᱪᱚ ᱢᱮᱫ ᱠᱚ ᱯᱩᱨᱟᱹ ᱯᱷᱩᱞᱟᱹᱣ ᱯᱷᱩᱞᱟᱹᱣ ᱧᱮᱞᱚᱜ ᱠᱟᱱ ᱛᱤᱧᱟᱹ᱾ ᱢᱟ ᱵᱷᱤᱰᱤᱭᱳ ᱛᱟᱵ ᱧᱮᱞ ᱛᱟᱵᱚᱱ ᱯᱮ ᱱᱚᱝᱠᱟ ᱜᱮ, ᱟᱨ ᱥᱟᱯᱳᱨᱴᱤᱝ ᱛᱟᱵᱚᱱ ᱯᱮ᱾ ᱞᱟᱭᱤᱴ ᱠᱚ ᱠᱟᱴᱟᱣ ᱜᱮ ᱛᱟᱦᱮᱱ ᱠᱷᱟᱱ ᱯᱩᱨᱟᱹ ᱟᱸᱫᱷᱮᱨᱟ ᱟᱸᱫᱷᱮᱨᱟ ᱧᱮᱞᱚᱜ ᱠᱟᱱᱟ᱾ ᱚᱱᱟ ᱰᱚᱲᱚ ᱰᱚᱲᱚ ᱟᱹᱞᱩ ᱠᱚ ᱦᱟᱨᱟᱭᱮᱱᱟ, ᱟᱨᱦᱚᱸ ᱱᱚᱛᱮ ᱨᱮ ᱯᱟᱞᱚᱠ ᱞᱮ ᱮᱢ ᱠᱟᱫᱟ ᱱᱚᱣᱟ ᱠᱤᱱ ᱨᱮ, ᱟᱨ ᱦᱟᱱᱟ ᱨᱮ ᱚᱱᱟ ᱨᱟᱹᱯᱩᱫ ᱠᱟᱱᱟ, ᱚᱱᱟ ᱨᱮᱫᱚ ᱫᱷᱟᱹᱱᱤᱭᱟᱹ ᱮᱢ ᱠᱟᱱᱟ᱾ ᱯᱟᱞᱚᱠ ᱟᱲᱟᱜ, ᱱᱚᱛᱮ ᱦᱚᱸ ᱱᱚᱝᱠᱟ ᱮᱢ ᱠᱟᱫᱟᱞᱮ ᱱᱚᱣᱟ ᱠᱚ᱾ ᱟᱨ ᱱᱚᱛᱮ ᱫᱚ ᱦᱚᱯᱚᱱ ᱵᱟᱣᱟᱜ ᱢᱟᱴᱟᱨ ᱥᱤᱢᱤ ᱠᱟᱱ ᱛᱟᱭᱟ᱾ ᱛᱟᱭᱚᱢ ᱛᱮ ᱨᱚᱦᱚᱭ ᱞᱮᱫᱟᱭ ᱥᱮ, ᱚᱱᱟ ᱛᱮᱜᱮ ᱵᱟᱭ ᱡᱚ ᱨᱟᱠᱟᱵ ᱛᱟᱭᱟ᱾ ᱟᱞᱮᱭᱟᱜ ᱤᱧ ᱩᱫᱩᱜ ᱟᱯᱮ ᱠᱟᱱᱟ ᱦᱟᱸᱜ᱾ ᱟᱞᱮᱭᱟᱜ ᱫᱚ ᱯᱷᱤᱨ ᱵᱷᱤ ᱦᱟᱨᱟ ᱧᱚᱜ ᱮᱱᱟ ᱰᱷᱮᱨ ᱜᱮ᱾ ᱱᱚᱜᱼᱚ ᱱᱚᱝᱠᱟ ᱦᱟᱨᱟ ᱧᱚᱜ ᱮᱱᱟ ᱦᱟᱸᱜ᱾ ᱟᱫᱚ ᱦᱟᱨᱟ ᱧᱚᱜ ᱮᱱᱟ᱾ ᱟᱞᱮ ᱯᱟᱦᱞᱮ ᱜᱮᱞᱮ ᱨᱚᱦᱚᱭ ᱞᱮᱫᱟ, ᱱᱟᱹᱲᱤ ᱠᱚ ᱥᱴᱟᱨᱴ ᱮᱱᱟ᱾ ᱱᱚᱜᱼᱚᱭ ᱟᱹᱞᱩ ᱵᱟᱲᱜᱮ ᱨᱮᱦᱚᱸ ᱟᱹᱞᱩ ᱠᱚᱦᱚᱸ ᱦᱟᱨᱟ ᱜᱚᱫ ᱮᱱᱟ᱾ ᱦᱚᱞᱟ ᱢᱟᱦᱫᱮᱨ ᱜᱮ ᱫᱟᱜ ᱯᱟᱴᱟᱣᱮᱫ ᱛᱟᱦᱮᱱᱟ ᱥᱮ, ᱚᱱᱟᱛᱮ ᱯᱩᱨᱟᱹ ᱞᱚᱦᱚᱫ ᱜᱮ ᱧᱮᱞᱚᱜ ᱠᱟᱱᱟ᱾ ᱟᱨ ᱦᱟᱸᱰᱮ ᱵᱮᱨ ᱵᱟᱭ ᱧᱮᱞ ᱧᱟᱢᱚᱜ ᱠᱟᱱᱟᱭ᱾ ᱱᱚᱜᱼᱚ ᱱᱚᱝᱠᱟ ᱱᱚᱛᱮᱱᱟᱜ ᱢᱳᱥᱚᱢ ᱫᱚ᱾ ᱟᱯᱮ ᱥᱮᱫ ᱪᱮᱫ ᱞᱮᱠᱟ ᱨᱟᱵᱟᱝ ᱠᱟᱱᱟ ᱟᱨ ᱪᱮᱫ ᱞᱮᱠᱟ ᱵᱩᱡᱷᱟᱹᱜ ᱠᱟᱱᱟ? ᱠᱚᱢᱮᱱᱴ ᱨᱮ ᱞᱟᱹᱭ ᱛᱟᱵᱚᱱ ᱯᱮ, ᱪᱮᱫ ᱞᱮᱠᱟ ᱟᱯᱮ ᱥᱮᱫ ᱡᱟᱹᱥᱛᱤ ᱨᱟᱵᱟᱝ ᱥᱮ ᱠᱚᱢ ᱨᱟᱵᱟᱝ ᱠᱟᱱᱟ? ᱚᱱᱠᱟ ᱜᱚᱴᱟ ᱞᱮ ᱡᱷᱟᱹᱱᱴᱤ ᱮᱥᱮᱫ ᱠᱮᱫᱟᱞᱮ ᱜᱚᱴᱟ ᱱᱚᱣᱟ ᱠᱚᱨᱮ᱾ ᱚᱸᱰᱮ ᱠᱷᱟᱹᱞᱤ ᱢᱤᱫ ᱠᱟᱹᱴᱤᱡ ᱵᱟᱹᱠᱤ ᱢᱮᱱᱟᱜᱼᱟ, ᱛᱚ ᱦᱟᱱᱛᱮ ᱛᱮ ᱛᱟᱨ, ᱦᱟᱱᱟ ᱵᱟᱦᱨᱮ ᱟᱲᱮ ᱛᱮ ᱛᱟᱨ ᱛᱮᱠᱚ ᱜᱷᱮᱨᱟᱣ ᱠᱟᱫᱟ, ᱚᱱᱟᱛᱮ ᱤᱱᱟᱹᱜ ᱤᱭᱟᱹ ᱵᱟᱹᱱᱩᱜᱼᱟ᱾ ᱱᱚᱸᱰᱮ ᱜᱮ ᱛᱷᱚᱲᱟ ᱮᱥᱮᱫ ᱠᱮᱫᱟᱞᱮ, ᱱᱚᱣᱟ ᱟᱲᱮ ᱮᱥᱮᱫ ᱵᱟᱝ ᱛᱟᱦᱮᱸ ᱞᱮᱱᱟ, ᱰᱟᱹᱝᱨᱤ ᱠᱚ ᱯᱩᱨᱟᱹ ᱠᱚ ᱵᱚᱞᱚᱜ ᱠᱟᱱ ᱛᱟᱦᱮᱱᱟ᱾ ᱚᱱᱮ ᱚᱸᱰᱮ ᱢᱤᱫ ᱠᱟᱹᱴᱤᱡ ᱵᱟᱹᱠᱤ ᱢᱮᱱᱟᱜᱼᱟ, ᱚᱱᱟ ᱛᱮᱦᱮᱧ ᱞᱮ ᱡᱷᱟᱹᱱᱴᱤᱭᱟ᱾ ᱚᱸᱰᱮ ᱫᱚ ᱜᱮᱴ ᱢᱮᱱᱟᱜᱼᱟ ᱵᱟᱦᱨᱮ ᱪᱟᱞᱟᱜ ᱞᱟᱹᱜᱤᱫ, ᱦᱟᱱᱛᱮ ᱠᱷᱮᱛ ᱥᱮᱫ᱾ A few moments later. ᱫᱟᱠᱟ ᱡᱚᱢ ᱵᱟᱲᱟ ᱠᱟᱛᱮ ᱤᱧ ᱫᱚ ᱰᱟᱭᱨᱮᱠᱴ ᱫᱚᱠᱟᱱᱤᱧ ᱦᱮᱡ ᱮᱱᱟ, ᱪᱮᱫᱟᱜ ᱥᱮ ᱩᱢᱩᱜ ᱨᱮᱭᱟᱜ ᱦᱚᱸ ᱛᱟᱦᱮᱸ ᱞᱮᱱ ᱛᱟᱭᱟ, ᱯᱟᱨ ᱩᱱᱤ ᱠᱩᱪ ᱠᱟᱢ ᱛᱟᱦᱮᱸ ᱞᱮᱱ ᱛᱟᱭᱟ, ᱟᱡ ᱜᱟᱛᱮ ᱴᱷᱮᱱ ᱚᱸᱰᱮ ᱪᱟᱞᱟᱣ ᱠᱟᱱᱟᱭ᱾ ᱟᱨ ᱤᱧ ᱫᱚ ᱫᱚᱠᱟᱱᱤᱧ ᱦᱮᱡ ᱮᱱᱟ, ᱱᱤᱛᱚᱜ ᱡᱟᱥᱴ ᱫᱚᱠᱟᱱᱤᱧ ᱡᱷᱤᱡ ᱠᱮᱫᱟ᱾ ᱩᱱᱤ ᱫᱚ ᱤᱧ ᱦᱟᱥᱵᱮᱱᱰ ᱫᱚ ᱠᱩᱪ ᱟᱡᱨᱮᱱ ᱜᱟᱛᱮ ᱴᱷᱮᱡ ᱠᱟᱢ ᱛᱟᱦᱮᱸ ᱞᱮᱱ ᱛᱟᱭᱟ, ᱚᱱᱛᱮ ᱜᱮ ᱪᱟᱞᱟᱣ ᱟᱠᱟᱱᱟᱭ᱾ ᱟᱨ ᱤᱧ ᱫᱚ ᱱᱤᱛᱚᱜ ᱱᱚᱣᱟ ᱠᱚᱨᱮ ᱜᱚᱴᱟᱧ ᱡᱚᱜ ᱥᱟᱯᱷᱟᱭᱟ, ᱟᱨ ᱪᱮᱫᱟᱜ ᱥᱮ ᱩᱢᱩᱜ ᱨᱮᱭᱟᱜ ᱛᱟᱦᱮᱸ ᱞᱮᱱ ᱛᱤᱧᱟᱹ, ᱛᱚ ᱵᱟᱹᱧ ᱩᱢ ᱟᱠᱟᱱᱟ᱾ ᱪᱮᱫᱟᱜ ᱥᱮ ᱞᱟᱭᱤᱱ ᱦᱚᱸ ᱠᱟᱴᱟᱣ ᱜᱮ, ᱞᱟᱭᱤᱱ ᱦᱚᱸ ᱵᱟᱭ ᱦᱮᱡ ᱟᱠᱟᱱᱟ᱾ ᱚᱱᱟ ᱠᱷᱟᱹᱛᱤᱨ ᱛᱮ ᱞᱟᱭᱤᱱ ᱨᱮᱭᱟᱜ ᱤᱧ ᱤᱱᱛᱮᱡᱟᱨ ᱠᱟᱫᱟ, ᱞᱟᱭᱤᱱ ᱦᱤᱡᱩᱜᱼᱟ ᱟᱨ ᱩᱱᱤ ᱦᱚᱦᱚᱣᱟᱭᱟ ᱫᱚᱠᱟᱱ ᱨᱮ, ᱟᱨ ᱡᱚᱞᱫᱤ ᱜᱮ ᱦᱤᱡᱩᱜᱼᱟᱭ ᱫᱚᱠᱟᱱ ᱫᱚ᱾ ᱤᱧ ᱨᱮᱱ ᱦᱟᱥᱵᱮᱱᱰ ᱟᱜ ᱜᱮ ᱠᱚᱞ ᱦᱮᱡ ᱞᱮᱱᱟ, ᱱᱤᱛᱚᱜ ᱦᱤᱡᱩᱜ ᱠᱟᱱᱟᱭ ᱦᱟᱸᱜ᱾ ᱟᱨ ᱱᱚᱸᱰᱮ ᱫᱚ ᱤᱱᱵᱷᱟᱨᱴᱟᱨ ᱨᱮᱭᱟᱜ ᱞᱟᱭᱤᱴ ᱢᱮᱱᱟᱜᱼᱟ ᱥᱮ, ᱚᱱᱟ ᱠᱷᱟᱹᱛᱤᱨ ᱛᱮ ᱛᱷᱚᱲᱟ ᱜᱟᱱ ᱞᱟᱭᱤᱴ ᱞᱮᱠᱟ ᱵᱩᱡᱷᱟᱹᱜ ᱠᱟᱱᱟ, ᱵᱟᱠᱷᱟᱡ ᱵᱟᱠᱤ ᱦᱟᱱᱛᱮ ᱞᱟᱭᱤᱴ ᱜᱟᱶ ᱨᱮ ᱵᱟᱹᱱᱩᱜᱼᱟ ᱮᱠᱚ᱾ ᱱᱤᱛᱚᱜ ᱜᱚᱴᱟᱧ ᱡᱚᱜ ᱥᱟᱯᱷᱟᱭᱟ ᱟᱨ ᱩᱱᱤ ᱠᱟᱢ ᱠᱩᱲᱟᱹᱜ ᱛᱟᱭᱟ, ᱩᱥᱠᱮ ᱵᱟᱫ ᱮ ᱦᱤᱡᱩᱜᱼᱟ, ᱩᱥᱠᱮ ᱵᱟᱫ ᱤᱧ ᱞᱟᱭᱤᱱ ᱤᱧ ᱧᱮᱞᱟ, ᱞᱟᱭᱤᱱ ᱦᱤᱡᱩᱜᱼᱟ, ᱛᱚᱵᱮ ᱜᱮ ᱤᱧ ᱪᱟᱞᱟᱜᱼᱟ ᱚᱲᱟᱜ ᱟᱨ ᱤᱧ ᱥᱟᱯᱷᱟ ᱜᱚᱫᱚᱜᱼᱟ᱾ ᱛᱚᱵᱮ ᱫᱚ ᱡᱚᱞᱫᱤ ᱡᱚᱞᱫᱤᱧ ᱠᱟᱹᱢᱤ ᱜᱚᱫ ᱮᱫᱟ᱾ ᱚᱱᱟᱛᱮ ᱨᱤᱧ ᱡᱮᱰᱮᱨ ᱠᱟᱱᱟ, ᱱᱚᱸᱰᱮ ᱫᱩᱲᱩᱵ ᱠᱟᱱᱟ᱾ ᱱᱚᱣᱟ ᱡᱷᱟᱹᱱᱴᱤ ᱦᱚᱸ ᱟᱞᱮᱭᱟᱜ ᱠᱟᱱ ᱜᱮᱭᱟ, ᱱᱚᱸᱰᱮ ᱠᱷᱚᱡ ᱜᱮ ᱤᱫᱤᱭᱮᱫᱟᱭ ᱵᱟᱹᱲᱛᱤ ᱟᱨ ᱚᱸᱰᱮ ᱮᱥᱮᱫ ᱮᱫᱟᱭ᱾ ᱱᱤᱛᱚᱜ ᱤᱧ ᱚᱲᱟᱜ ᱤᱧ ᱪᱟᱞᱟᱜᱼᱟ, ᱩᱱᱤᱧ ᱯᱷᱳᱱ ᱟᱫᱮ ᱛᱟᱦᱮᱱᱟ, ᱦᱤᱡᱩᱜ ᱠᱟᱱᱟᱭ ᱦᱟᱸᱜ᱾ ᱟᱨ ᱞᱟᱭᱤᱱ ᱦᱮᱡ ᱮᱱᱟ, ᱚᱱᱟ ᱠᱷᱟᱹᱛᱤᱨ ᱛᱮᱜᱮ ᱱᱤᱛᱚᱜ ᱫᱚ ᱩᱢᱩᱜ ᱤᱧ ᱪᱟᱞᱟᱜᱼᱟ, ᱪᱮᱫᱟᱜ ᱥᱮ ᱵᱟᱝ ᱩᱢ ᱛᱮᱦᱚᱸ ᱱᱮᱛᱟᱨ ᱫᱤᱱ ᱢᱟ ᱵᱮᱥ ᱜᱮ ᱵᱟᱝ ᱵᱩᱡᱷᱟᱹᱜᱼᱟ ᱠᱚ᱾ ᱟᱨ ᱤᱧ ᱫᱚ ᱵᱟᱲᱟᱭ ᱜᱮ ᱤᱧᱟᱹᱜ ᱵᱚᱦᱩᱛ ᱡᱟᱫᱟ ᱯᱤᱢᱯᱞᱥ ᱜᱮ ᱛᱟᱦᱮᱱ ᱠᱟᱱ ᱛᱤᱧᱟᱹ, ᱱᱚᱣᱟ ᱯᱷᱩᱱᱥᱟ ᱯᱷᱩᱱᱥᱤ ᱪᱮᱦᱨᱟ ᱨᱮᱫᱚ ᱦᱟᱢᱮᱥᱟ ᱛᱟᱦᱮᱱ ᱠᱟᱱ ᱛᱤᱧᱟᱹ᱾ ᱠᱷᱟᱹᱛᱤᱨ ᱛᱮ ᱯᱷᱳᱱ ᱟᱫᱮ ᱛᱟᱦᱮᱱᱟ, ᱦᱤᱡᱩᱜ ᱟᱭ, ᱱᱤᱛᱚᱜ ᱤᱧ ᱦᱚᱸ ᱩᱢᱩᱜ ᱤᱧ ᱪᱟᱞᱟᱜᱼᱟ, ᱩᱢ ᱵᱟᱲᱟ ᱦᱤᱡᱩᱜ ᱤᱧ ᱦᱚᱸ᱾ ᱵᱟᱝ ᱩᱢᱩᱜ ᱠᱷᱟᱱ ᱠᱷᱟᱡ ᱵᱮᱥ ᱜᱮ ᱵᱟᱝ ᱵᱩᱡᱷᱟᱹᱜᱼᱟ ᱱᱮᱛᱟᱨ ᱫᱤᱱ ᱫᱚ, ᱯᱨᱚᱥᱩᱱ ᱯᱨᱚᱥᱩᱱ ᱵᱩᱡᱷᱟᱹᱜᱼᱟ ᱱᱮᱛᱟᱨ ᱫᱤᱱ᱾ ᱨᱟᱵᱟᱝ ᱦᱚᱸ ᱡᱟᱹᱥᱛᱤ ᱜᱮ ᱨᱟᱵᱟᱝ ᱜᱮᱭᱟ, ᱚᱱᱟᱛᱮ 11-12 ᱵᱟᱡᱮ ᱛᱮ ᱩᱢᱩᱜ ᱦᱩᱭᱩᱜ ᱠᱟᱱᱟ᱾ ᱢᱟ ᱛᱚᱵᱮ ᱠᱷᱟᱱ ᱵᱷᱤᱰᱤᱭᱳ ᱫᱚ ᱦᱟᱢᱮᱥᱟ ᱱᱚᱝᱠᱟ ᱜᱮ ᱧᱮᱞ ᱛᱟᱵᱚᱱ ᱯᱮ, ᱟᱨ ᱵᱷᱤᱰᱤᱭᱳ ᱫᱚ ᱞᱟᱥᱴ ᱛᱟᱠ ᱧᱮᱞ ᱛᱟᱵᱚᱱ ᱯᱮ᱾ ᱱᱤᱛᱚᱜ ᱫᱚ ᱩᱢᱩᱜ ᱤᱧ ᱪᱟᱞᱟᱜ ᱠᱟᱱᱟ, ᱚᱱᱟ ᱥᱟᱢᱟᱱ ᱠᱚ ᱤᱫᱤ ᱛᱚᱨᱟᱭᱮᱫ ᱛᱤᱧᱟᱹ᱾ ᱱᱩᱭ ᱦᱮᱡ ᱮᱱᱟ ᱱᱚᱛᱮ ᱨᱮ, ᱟᱨ ᱱᱚᱰᱮ ᱫᱚᱠᱟᱱ ᱨᱮ ᱤᱫᱤ ᱦᱚᱴᱚ ᱠᱟᱭ ᱠᱟᱱᱟ᱾ ᱟᱨ ᱱᱚᱝᱠᱟ ᱛᱤᱧ ᱪᱟᱞᱟᱜ ᱠᱟᱱᱟ ᱜᱟᱡᱟᱲ ᱠᱚ ᱥᱮ, ᱱᱚᱝᱠᱟᱛᱮ ᱨᱳᱰ ᱱᱮᱛᱟᱨ ᱫᱚᱞᱮ ᱵᱮᱱᱟᱣ ᱠᱟᱫᱟ᱾ ᱱᱚᱝᱠᱟᱛᱮ ᱥᱩᱨ ᱧᱚᱜᱚᱜ ᱠᱟᱱᱟ ᱟᱞᱮ ᱚᱲᱟᱜ᱾ ᱦᱚᱭ ᱫᱚ ᱯᱩᱨᱟᱹ ᱥᱯᱤᱰ᱾ ᱦᱮᱡ ᱠᱟᱛᱮ ᱩᱢ ᱵᱟᱲᱟ ᱠᱚᱫᱚ ᱦᱩᱭᱱᱟ, ᱱᱤᱛᱚᱜ ᱯᱷᱨᱮᱥ ᱵᱟᱲᱟᱭᱮᱱᱟ᱾ ᱱᱤᱛᱚᱜ ᱫᱚ ᱯᱷᱤᱨ ᱟᱨᱚ ᱫᱚᱠᱟᱱ ᱜᱮ ᱪᱟᱞᱟᱣ ᱦᱩᱭᱩᱜ ᱛᱤᱧᱟᱹ᱾ ᱵᱟᱲᱟᱭ ᱜᱮᱭᱟ ᱯᱮ, ᱤᱧᱟᱹᱜ ᱫᱚ ᱱᱚᱣᱟ ᱠᱟᱱ ᱛᱤᱧ ᱜᱮᱭᱟ ᱨᱩᱴᱤᱱ᱾ ᱨᱳᱡᱽ ᱫᱚᱠᱟᱱ ᱪᱟᱞᱟᱜ ᱢᱮ, ᱦᱤᱡᱩᱜ ᱢᱮ, ᱚᱲᱟᱜ ᱨᱮ ᱠᱟᱹᱢᱤ ᱵᱟᱲᱟᱭ ᱢᱮ, ᱯᱷᱤᱨ ᱫᱚᱠᱟᱱ ᱨᱮᱜᱮ ᱛᱟᱦᱮᱱ ᱢᱮ᱾ ᱚᱱᱟ ᱠᱷᱟᱹᱛᱤᱨ ᱛᱮᱜᱮ ᱪᱮᱫ ᱦᱚᱸ ᱟᱨ ᱵᱟᱹᱧ ᱩᱫᱩᱜ ᱫᱟᱲᱮᱭᱟᱯᱮ ᱠᱟᱱᱟ᱾ ᱫᱚᱠᱟᱱ ᱨᱮᱦᱚᱸ ᱴᱟᱭᱤᱢ ᱦᱩᱭᱩᱜ ᱠᱟᱱᱟ ᱥᱮ, ᱮᱢ ᱦᱩᱭᱩᱜ ᱠᱟᱱᱟ ᱡᱟᱫᱟ ᱜᱮ ᱴᱟᱭᱤᱢ᱾ ᱚᱱᱟ ᱠᱚ ᱦᱟᱸᱜ ᱛᱮᱜᱮ ᱤᱧ ᱫᱚ ᱫᱚᱠᱟᱱ, ᱚᱲᱟᱜ, ᱫᱚᱠᱟᱱ, ᱚᱲᱟᱜ, ᱱᱚᱣᱟ ᱠᱟᱱ ᱛᱤᱧ ᱜᱮᱭᱟ ᱰᱮᱞᱤ ᱠᱟᱢ ᱫᱚ᱾ ᱟᱨ ᱡᱟᱦᱟᱸ ᱥᱮᱫ ᱦᱤᱡᱩᱜ ᱥᱮᱱᱚᱜ ᱠᱟᱱᱟ ᱠᱷᱟᱡ, ᱚᱱᱟ ᱢᱟᱯᱮ ᱧᱮᱞᱮᱫ ᱜᱮ, ᱧᱮᱞ ᱫᱟᱞᱤᱧ᱾ ᱯᱞᱮᱱᱤᱝ ᱢᱟ ᱵᱚᱦᱩᱛ ᱵᱟᱱᱟᱜ ᱠᱟᱱ ᱜᱮ, ᱯᱷᱤᱨ ᱵᱷᱤ ᱚᱲᱟᱜ ᱨᱮᱭᱟᱜ ᱠᱟᱢ ᱛᱮᱱᱟᱜ ᱡᱟᱫᱟ ᱜᱮ ᱵᱟᱲᱟᱭᱮᱫ ᱜᱮᱭᱟ ᱯᱮ ᱥᱮ, ᱚᱲᱟᱜ ᱨᱮ ᱠᱟᱢ ᱛᱟᱦᱮᱱ ᱠᱟᱱᱟ ᱥᱮ, ᱛᱚ ᱚᱠᱟ ᱥᱮᱫ ᱦᱚᱸ ᱵᱟᱝ ᱪᱟᱞᱟᱣ ᱫᱟᱲᱮᱭᱟᱜ ᱠᱟᱱᱟ᱾ ᱛᱚ ᱯᱷᱤᱨ ᱚᱸᱰᱮ ᱜᱤᱧ ᱪᱟᱞᱟᱜᱼᱟ᱾ ᱱᱤᱛᱚᱜ ᱜᱮ ᱫᱚᱠᱟᱱᱤᱧ ᱥᱮᱴᱮᱨ ᱠᱮᱫᱟ᱾ ᱵᱟᱹᱧ ᱯᱷᱳᱱ ᱠᱟᱣᱫᱮ, ᱯᱷᱳᱱᱤᱧ? ᱫᱩᱲᱩᱵ ᱟᱠᱟᱱᱟᱹᱧ ᱱᱚᱸᱰᱮ᱾ ᱟᱪᱪᱷᱟᱧ ᱯᱷᱳᱱ ᱟᱭ ᱠᱟᱱᱟ᱾ ᱫᱚᱠᱟᱱ ᱠᱷᱚᱡ ᱫᱚ ᱮᱱᱟᱱ ᱨᱮᱜᱮ ᱞᱮ ᱦᱮᱡ ᱮᱱᱟ, ᱱᱤᱛᱚᱜ ᱜᱤᱛᱤᱡ ᱠᱟᱛᱮ ᱤᱧ ᱵᱮᱨᱮᱫ ᱟᱠᱟᱱᱟ᱾ ᱟᱨ ᱞᱟᱭᱤᱱ ᱠᱚ ᱵᱟᱝ ᱛᱟᱦᱮᱸ ᱞᱮᱱᱟ, ᱠᱟᱴᱟᱣ ᱜᱮ ᱛᱟᱦᱮᱸ ᱞᱮᱱᱟ ᱞᱟᱭᱤᱱ᱾ ᱟᱨ ᱦᱮᱡ ᱵᱟᱲᱟ ᱠᱟᱛᱮ ᱫᱟᱠᱟ ᱠᱚᱞᱤᱧ ᱡᱚᱢ ᱠᱮᱫᱟ, ᱟᱨ ᱚᱱᱠᱟ ᱜᱤᱧ ᱟᱨᱟᱢ ᱟᱠᱟᱫ ᱛᱟᱦᱮᱱᱟ᱾ ᱥᱚᱪ ᱠᱤᱫᱟᱹᱧ ᱠᱤ ᱪᱮᱫ ᱪᱤᱠᱟᱹᱭᱟᱹᱧ, ᱞᱟᱭᱤᱱ ᱵᱟᱹᱱᱩᱜᱼᱟ, ᱛᱚ ᱞᱟᱭᱤᱱ ᱦᱮᱡ ᱦᱚᱪᱚᱣᱟᱱ ᱢᱳᱵᱟᱭᱤᱞ ᱠᱚᱦᱚᱸᱧ ᱪᱟᱨᱡᱽ ᱠᱟᱜᱼᱟ᱾ ᱛᱚ ᱛᱮᱦᱮᱧᱟᱜ ᱵᱷᱤᱰᱤᱭᱳ ᱱᱚᱰᱮ ᱜᱮ ᱢᱩᱪᱟᱹᱫ ᱮᱫᱟ᱾ ᱟᱨ ᱪᱮᱫ ᱞᱮᱠᱟ ᱯᱮ ᱵᱩᱡᱷᱟᱹᱣᱟ, ᱚᱱᱟ ᱦᱚᱸ ᱠᱚᱢᱮᱱᱴ ᱨᱮ ᱞᱟᱹᱭ ᱛᱟᱵᱚᱱ ᱯᱮ᱾ ᱢᱮᱱ ᱵᱟᱛ ᱞᱟᱭᱤᱱ ᱵᱟᱝ ᱛᱟᱦᱮᱱ ᱠᱟᱱᱟ ᱥᱮ, ᱥᱚᱵᱥᱮ ᱵᱟᱲᱤ ᱨᱤᱡᱮᱱ ᱚᱱᱟ ᱠᱟᱱ ᱜᱮ ᱵᱷᱤᱰᱤᱭᱳ ᱵᱟᱝ ᱵᱮᱱᱟᱣ ᱨᱮᱭᱟᱜ ᱫᱚ᱾ ᱪᱤᱠᱟᱹᱛᱮᱢ ᱟᱯᱞᱳᱰᱟ, ᱯᱷᱤᱨ ᱪᱤᱠᱟᱹᱛᱮ ᱵᱮᱴᱨᱤᱢ ᱪᱟᱨᱡᱟ, ᱪᱟᱨᱡᱟᱢ ᱯᱷᱤᱨ ᱪᱤᱠᱟᱹᱛᱮ ᱵᱷᱤᱰᱤᱭᱳᱢ ᱵᱮᱱᱟᱭᱟ, ᱚᱱᱟ ᱠᱚ ᱠᱟᱱ ᱜᱮ ᱨᱤᱡᱮᱱ ᱫᱚ᱾ ᱢᱟ ᱛᱚᱵᱮ ᱠᱷᱟᱱ ᱛᱮᱦᱮᱧ ᱫᱚ ᱵᱷᱤᱰᱤᱭᱳ ᱱᱚᱰᱮ ᱜᱮ ᱢᱩᱪᱟᱹᱫ ᱮᱫᱟ᱾ ᱠᱩᱥᱤᱭᱟᱜ ᱠᱟᱱᱟ ᱯᱮ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ ᱟᱨ ᱥᱟᱵᱥᱠᱨᱟᱭᱤᱵ ᱫᱚ ᱟᱞᱚ ᱯᱮ ᱦᱤᱲᱤᱧ ᱛᱟᱵᱚᱱᱟ᱾ ᱢᱟ ᱛᱚᱵᱮ ᱠᱷᱟᱱ ᱥᱟᱱᱟᱢ ᱠᱚᱜᱮ ᱵᱟᱭ ᱵᱟᱭ ᱟᱨ ᱧᱤᱫᱟᱹ ᱡᱚᱦᱟᱨ᱾